ᱦᱳᱭ, ᱱᱚᱰᱮ ᱟᱨ ᱱᱚᱰᱮ ᱩᱛᱩ ᱢᱮᱱᱟᱜᱼᱟ᱾ ᱚ, ᱩᱛᱩ ᱦᱚᱸ ᱨᱮᱰᱤ ᱪᱟᱵᱟ, ᱦᱮᱸ? ᱦᱳᱭ᱾ ᱪᱚᱞᱚ, ᱴᱷᱤᱠ ᱜᱮᱭᱟ, ᱞᱚᱜᱚᱱ ᱞᱚᱜᱚᱱ ᱜᱮ ᱡᱚᱢᱟ ᱵᱚᱱ ᱱᱤᱛᱚᱜ ᱜᱮ ᱱᱟᱦᱟᱜ᱾ ᱩᱛᱩ ᱫᱚ ᱪᱮᱫ? ᱡᱤᱞ ᱥᱮ? ᱩᱛᱩ ᱫᱚ ᱪᱷᱳᱞᱟ ᱫᱟᱞ᱾ ᱟᱪᱪᱷᱟ, ᱟᱪᱪᱷᱟ, ᱟᱪᱪᱷᱟ᱾ ᱪᱚᱞᱚ ᱱᱟ, ᱟᱨ ᱭᱳ, ᱵᱤᱱ ᱪᱤᱠᱟᱹ ᱠᱮᱭᱟ ᱵᱤᱱ? ᱦᱮᱸ? ᱚᱱᱟ ᱵᱷᱤᱰᱤᱭᱳ ᱨᱮ ᱨᱟᱠᱟᱵ ᱠᱟᱜ ᱫᱚ᱾ ᱦᱮᱸ? ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱟᱨ ᱢᱤᱫᱴᱟᱝ ᱫᱤᱱ ᱨᱮ ᱱᱟᱣᱟ ᱵᱷᱟᱵᱮ ᱛᱮ ᱵᱷᱤᱰᱤᱭᱳ ᱠᱮᱞᱤᱧ᱾ ᱮᱠᱪᱩᱭᱮᱞᱤ ᱛᱮᱦᱮᱧ ᱫᱚ ᱦᱩᱭᱩᱜ ᱠᱟᱱᱟ ᱱᱩᱠᱩ ᱡᱮ ᱦᱮᱡ ᱞᱮᱱᱟ ᱠᱚ ᱩᱱᱠᱩᱣᱟᱜ ᱢᱩᱪᱟᱹᱫ ᱫᱤᱱ᱾ ᱱᱤᱛᱚᱜ ᱫᱚ ᱢᱟᱱᱮ ᱛᱮᱦᱮᱧ ᱫᱚ ᱨᱩᱣᱟᱹᱲ ᱞᱟᱹᱜᱤᱫ ᱠᱚ ᱱᱟᱦᱟᱜ᱾ ᱛᱚ ᱱᱚᱜᱼᱚᱭ ᱨᱮᱰᱤᱜ ᱠᱟᱱᱟᱭ ᱢᱤᱫ ᱦᱚᱲ ᱱᱚᱰᱮ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱟᱨ ᱡᱷᱚᱛᱚ ᱫᱚ ᱨᱮᱰᱤ ᱦᱩᱭ ᱪᱟᱵᱟ ᱟᱠᱟᱱᱟ ᱠᱚ, ᱱᱩᱭ ᱜᱮ ᱠᱟᱹᱴᱤᱡ ᱞᱮᱴᱮᱜ ᱟᱭ᱾ ᱛᱚ ᱱᱤᱛᱚᱜ ᱜᱮ ᱚᱴᱳ ᱦᱤᱡᱩᱜᱼᱟ ᱱᱟᱦᱟᱜ᱾ ᱤᱧ ᱞᱮᱴ ᱤᱧ? ᱦᱳᱭ᱾ ᱤᱧ ᱫᱚ ᱵᱟᱹᱧ ᱞᱮᱴ ᱠᱟᱜᱼᱟ᱾ ᱟᱡ ᱜᱮ ᱞᱮᱴ ᱟᱠᱟᱱᱟ, ᱦᱮᱸ᱾ ᱟᱨ ᱱᱤᱛᱚᱜ ᱜᱮ ᱚᱴᱳ ᱦᱤᱡᱩᱜ ᱠᱟᱱᱟ ᱱᱟᱦᱟᱜ᱾ ᱚᱴᱳ ᱦᱮᱡ ᱞᱮᱠᱷᱟᱱ ᱜᱮ ᱡᱷᱚᱛᱚ ᱥᱴᱮᱥᱚᱱ ᱛᱮ ᱥᱮᱱᱚᱜ ᱟᱠᱚ ᱱᱟᱦᱟᱜ ᱚᱴᱳ ᱛᱮ, ᱛᱟᱨᱯᱚᱨ ᱴᱨᱮᱱ ᱛᱮᱢᱟ ᱪᱟᱞᱟᱜ ᱟᱠᱚ ᱱᱟᱦᱟᱜ, ᱛᱟᱨᱯᱚᱨ ᱟᱵᱟᱨ ᱦᱤᱡᱩᱜ ᱟᱠᱚ ᱱᱟᱦᱟᱜ᱾ ᱚᱱᱠᱟ ᱠᱟᱹᱴᱤᱡ ᱠᱷᱟᱨᱟᱯ᱾ ᱛᱚ ᱪᱚᱞᱚ, ᱟᱨ ᱪᱮᱫ ᱪᱤᱠᱟᱹ ᱫᱟᱲᱮᱭᱟᱜ ᱵᱚᱱ᱾ ᱟᱨ ᱦᱳᱭ, ᱟᱨ ᱢᱤᱫᱴᱟᱝ ᱵᱳᱱ ᱟᱨ ᱟᱡ ᱡᱟᱶᱟᱭ, ᱩᱱᱠᱤᱱ ᱫᱚ ᱛᱟᱦᱮᱱᱟᱠᱤᱱ ᱱᱟᱦᱟᱜ᱾ ᱫᱮᱠᱷᱤ ᱛᱤᱱᱟᱹᱜ ᱫᱤᱱ ᱛᱟᱦᱮᱱ ᱠᱟᱱᱟ ᱠᱤᱱ, ᱪᱮᱫ ᱯᱞᱮᱱ ᱦᱩᱭᱩᱜ ᱠᱟᱱᱟ᱾ ᱟᱨ ᱮᱠᱪᱩᱭᱮᱞᱤ ᱜᱨᱩᱯ ᱨᱮ ᱫᱟᱬᱟᱱ ᱨᱮᱱᱟᱜ ᱯᱞᱮᱱ ᱛᱟᱦᱮᱸ ᱞᱮᱱᱟ, ᱢᱮᱱᱠᱷᱟᱱ ᱩᱱᱤᱭᱟᱜ ᱢᱟ, ᱢᱟᱱᱮ ᱥᱳᱱᱟ ᱢᱟ ᱦᱚᱲᱢᱚ ᱠᱷᱟᱨᱟᱯ, ᱛᱚ ᱚᱱᱟ ᱠᱷᱟᱹᱛᱤᱨ ᱛᱮ ᱦᱚᱭᱛᱳ ᱩᱱᱠᱤᱱ ᱵᱟᱨ ᱦᱚᱲ ᱜᱮ ᱥᱮᱱ ᱫᱟᱲᱮᱭᱟᱜᱼᱟ ᱠᱤᱱ ᱱᱟᱦᱟᱜ, ᱟᱹᱞᱤᱧ ᱦᱚᱭᱛᱳ ᱟᱨ ᱵᱟᱹᱞᱤᱧ ᱥᱮᱱᱚᱜᱼᱟ ᱟᱹᱞᱤᱧ᱾ ᱫᱮᱠᱷᱤ ᱪᱮᱫ ᱦᱩᱭᱩᱜ ᱠᱟᱱᱟ, ᱮᱠᱷᱚᱱᱳ ᱰᱤᱥᱟᱭᱤᱰ ᱵᱟᱝ ᱦᱩᱭ ᱠᱟᱱᱟ᱾ ᱱᱩᱠᱩ ᱪᱟᱞᱟᱣ ᱞᱮᱜᱮ ᱠᱚ, ᱛᱟᱨᱯᱚᱨ ᱡᱚᱛᱚ ᱰᱤᱥᱟᱭᱤᱰᱚᱜᱼᱟ ᱱᱟᱦᱟᱜ᱾ ᱪᱚᱞᱚ᱾ ᱛᱚ ᱱᱚᱜᱼᱚᱭ ᱡᱷᱚᱛᱚ ᱦᱚᱲ ᱩᱰᱩᱠ ᱦᱩᱭ ᱠᱟᱱᱟ ᱠᱚ, ᱱᱤᱛᱚᱜ ᱥᱮᱱᱚᱜ ᱞᱟᱹᱜᱤᱫ ᱠᱚ ᱱᱟᱦᱟᱜ᱾ ᱫᱮ, ᱫᱮ᱾ ᱩᱱᱤ ᱚᱴᱳ ᱮᱛᱚ ᱦᱩᱭ ᱠᱟᱱᱟᱭ᱾ ᱦᱮᱴ᱾ ᱫᱮ᱾ ᱦᱮᱭ᱾ ᱡᱚᱛᱚ ᱠᱚ ᱯᱟᱹᱣᱨᱟᱹ ᱧᱩ ᱠᱟᱜ ᱯᱮ ᱥᱮ ᱪᱮᱫ? ᱦᱮᱴ᱾ ᱦᱩᱭᱱᱟ, ᱦᱩᱭᱱᱟ, ᱤᱱᱟᱹᱜᱮ᱾ ᱪᱚᱞᱚ᱾ ᱪᱟᱞᱟᱜ ᱢᱮ᱾ ᱠᱟᱱᱟ᱾ ᱦᱳᱭ, ᱴᱷᱤᱠ ᱜᱮᱭᱟ, ᱥᱮᱴᱮᱨ ᱠᱟᱛᱮ ᱡᱚᱛᱚ ᱠᱚᱞ ᱯᱮ ᱱᱟᱦᱟᱜ᱾ ᱯᱮ ᱦᱚᱲ ᱯᱟᱹᱪᱷᱞᱟᱹ ᱨᱮ ᱫᱩᱲᱩᱵ ᱯᱮ, ᱢᱟᱢᱟ ᱥᱟᱢᱟᱝ᱾ ᱴᱟᱴᱟ᱾ ᱴᱟᱴᱟ᱾ ᱦᱮᱸ, ᱴᱟᱴᱟ᱾ ᱪᱚᱞᱚ᱾ ᱢᱚᱱᱮ ᱠᱷᱟᱨᱟᱯ? ᱵᱷᱤᱰᱤᱭᱳ ᱢᱟ ᱧᱮᱞ ᱠᱟᱛᱮ ᱵᱩᱡᱷᱟᱹᱣ ᱫᱟᱲᱮᱭᱟᱜ ᱠᱟᱱᱟ ᱯᱮ ᱤᱧᱟᱹᱜ ᱪᱮᱫ ᱚᱵᱚᱥᱛᱷᱟ ᱟᱠᱟᱱᱟ, ᱢᱟᱱᱮ ᱠᱷᱩᱜ ᱦᱚᱸ ᱵᱟᱝ ᱟᱲᱟᱜᱤᱧ ᱠᱟᱱᱟ᱾ ᱟᱨ ᱢᱟᱢᱚ ᱟᱨ ᱦᱟᱛᱚᱢ ᱛᱟᱠᱚ ᱫᱚ ᱥᱮᱱ ᱦᱩᱭ ᱱᱟᱠᱚ, ᱢᱟᱢᱚ ᱡᱟᱦᱟᱧᱦᱟᱨᱤᱧ ᱛᱟᱠᱚ, ᱟᱨ ᱤᱨᱤᱞ ᱠᱩᱲᱤ ᱦᱚᱸ ᱵᱟᱨᱭᱟ ᱥᱮᱱ ᱦᱩᱭ ᱱᱟᱠᱤᱱ᱾ ᱢᱟᱱᱮ ᱩᱱᱠᱩ ᱡᱮ ᱯᱩᱱ ᱦᱚᱲ ᱡᱮ ᱥᱟᱶᱛᱮ ᱦᱮᱡ ᱞᱮᱱᱟ ᱠᱚ, ᱩᱱᱠᱩ ᱫᱚ ᱡᱷᱚᱛᱚ ᱦᱚᱲ ᱪᱟᱞᱟᱣ ᱮᱱᱟ ᱠᱚ, ᱟᱨ ᱵᱟᱨ ᱦᱚᱲ ᱢᱮᱱᱟᱜ ᱠᱤᱱᱟ, ᱢᱤᱫᱴᱤᱡ ᱢᱟᱨᱟᱝ ᱤᱨᱤᱞ ᱠᱩᱲᱤ ᱟᱨ ᱥᱟᱰᱜᱮᱧ, ᱩᱱᱠᱤᱱ ᱵᱟᱨ ᱦᱚᱲ ᱜᱮ ᱛᱟᱦᱮᱸ ᱫᱚᱦᱚ ᱠᱟᱱᱟ ᱠᱤᱱ᱾ ᱩᱱᱠᱤᱱ ᱦᱚᱸ ᱠᱟᱹᱴᱤᱡ ᱪᱩᱞᱩᱝ ᱫᱟᱬᱟ ᱵᱟᱲᱟ ᱱᱚᱛᱮ ᱨᱮ ᱵᱷᱮᱡᱟ ᱟᱠᱟᱫ ᱠᱤᱱᱟᱞᱤᱧ, ᱮᱠᱞᱟ ᱜᱮ ᱵᱷᱮᱡᱟ ᱟᱠᱟᱫ ᱠᱤᱱᱟᱞᱤᱧ, ᱥᱟᱶᱛᱮ ᱜᱮ ᱪᱟᱞᱟᱜ ᱯᱞᱟᱱ ᱛᱟᱦᱮᱸ ᱞᱮᱱᱟ᱾ ᱟᱫᱚ ᱤᱧᱟᱹᱜ ᱦᱚᱲᱢᱚ ᱢᱟ ᱧᱮᱞᱮᱜᱼᱟ ᱯᱮ, 2 ᱫᱤᱱ 3 ᱫᱤᱱ ᱦᱩᱭᱱᱟ ᱚᱱᱠᱟ ᱜᱮ ᱨᱩᱣᱟᱹ ᱦᱟᱹᱥᱩ ᱢᱮᱱᱟᱜ ᱜᱮᱭᱟ᱾ ᱛᱚ ᱤᱧ ᱦᱚᱸ ᱵᱮᱥ ᱵᱟᱝ ᱵᱩᱡᱷᱟᱹᱜ ᱤᱧ, ᱛᱚ ᱟᱫᱚ ᱞᱟᱥᱴ ᱨᱮ ᱱᱚᱣᱟ ᱜᱮ ᱰᱤᱥᱟᱭᱤᱰ ᱮᱱᱟ ᱡᱮ ᱩᱱᱠᱤᱱ ᱜᱮ ᱥᱮᱱᱚᱜ ᱟᱹᱠᱤᱱ᱾ ᱤᱧ ᱜᱮ ᱢᱮᱛᱟ ᱠᱮᱫ ᱠᱤᱱᱟᱹᱧ, ᱟᱫᱚ ᱦᱮᱡ ᱟᱠᱟᱱᱟ ᱵᱤᱱ ᱤᱱᱟᱹᱝ ᱥᱟᱺᱜᱤᱧ, ᱠᱟᱹᱴᱤᱡ ᱪᱩᱞᱩᱝ ᱡᱟᱦᱟᱸ ᱨᱮᱦᱚᱸ ᱫᱟᱬᱟ ᱛᱟᱨᱟᱭ ᱠᱟᱜ ᱵᱤᱱ, ᱟᱨ ᱛᱤᱥ ᱦᱚᱸ ᱦᱤᱡᱩᱜ ᱞᱮᱠᱷᱟᱱ ᱵᱚᱨᱚᱝ ᱥᱟᱶᱛᱮ ᱫᱟᱬᱟᱱᱟᱵᱚᱱ᱾ ᱱᱤᱛᱚᱜ ᱫᱚ ᱩᱱᱠᱤᱱ ᱜᱮ ᱵᱷᱮᱡᱟ ᱟᱠᱟᱫ ᱠᱤᱱᱟᱹᱧ ᱱᱟᱦᱟᱜ, ᱥᱮ ᱥᱮᱱ ᱟᱠᱟᱱᱟ ᱠᱤᱱ᱾ ᱟᱨ ᱥᱚᱦᱟᱜᱤ ᱦᱚᱸ ᱵᱟᱭ ᱜᱟᱱᱚᱜ ᱠᱟᱱᱟᱭ, ᱛᱚ ᱩᱱᱤ ᱦᱚᱸ ᱟᱫᱚ ᱵᱟᱭ ᱪᱟᱞᱟᱣ ᱞᱮᱱᱟ, ᱮᱠᱞᱟ ᱦᱚᱸ ᱩᱱᱤ ᱤᱧ ᱵᱟᱹᱜᱤ ᱠᱟᱛᱮ ᱪᱟᱞᱟᱜ ᱵᱮᱥ ᱵᱟᱭ ᱵᱩᱡᱷᱟᱹᱣᱮᱫᱼᱟ᱾ ᱛᱚ ᱱᱤᱛᱚᱜ ᱫᱚ ᱠᱟᱹᱴᱤᱡ ᱪᱩᱞᱩᱝ ᱤᱧ ᱡᱤᱨᱟᱹᱣ ᱵᱟᱲᱟ ᱞᱮᱜᱤᱧ᱾ ᱟᱨ ᱚᱱᱟ ᱴᱟᱭᱤᱢ ᱨᱮ ᱵᱷᱤᱰᱤᱭᱳ ᱦᱚᱸ ᱵᱮᱥ ᱞᱮᱠᱟ ᱵᱟᱝ ᱜᱟᱱ ᱞᱮᱱᱟ, ᱩᱱᱠᱩ ᱦᱚᱸ ᱪᱟᱞᱟᱜ ᱠᱟᱱ ᱛᱟᱦᱮᱱ ᱠᱚ ᱢᱚᱱᱮ ᱟᱹᱲᱤᱥ ᱠᱟᱛᱮ, ᱤᱧᱟᱹᱜ ᱦᱚᱲᱢᱚ ᱠᱷᱟᱨᱟᱯ ᱛᱮ ᱩᱱᱤᱭᱟᱜ ᱦᱚᱸ ᱢᱚᱱᱮ ᱟᱹᱲᱤᱥ᱾ ᱟᱫᱚ ᱫᱮᱠᱷᱤ ᱩᱱᱠᱩ ᱫᱟᱬᱟ ᱵᱟᱲᱟ ᱩᱱᱠᱤᱱ ᱦᱮᱡ ᱯᱚᱨᱮ ᱪᱮᱫ ᱠᱚ ᱡᱩᱫᱤ ᱟᱨ ᱪᱮᱫ ᱠᱚ ᱯᱞᱟᱱᱤᱝ ᱜᱟᱱᱚᱜ ᱠᱷᱟᱱ ᱫᱚ ᱡᱟᱱᱟᱣ ᱯᱮᱭᱟᱞᱤᱧ ᱱᱟᱦᱟᱜ᱾ ᱱᱤᱛᱚᱜ ᱫᱚ ᱠᱟᱹᱴᱤᱡ ᱪᱩᱞᱩᱝ ᱡᱤᱨᱟᱹ ᱞᱮᱜᱤᱧ᱾ ᱪᱚᱞᱚ ᱛᱚᱵᱮ, ᱡᱤᱨᱟᱹᱜ ᱢᱮ, ᱦᱮᱸ? ᱦᱳᱭ᱾ ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱᱟᱹᱧ ᱟᱨ ᱵᱚᱱ ᱛᱤᱠᱤᱱ ᱦᱮᱡ ᱥᱮᱴᱮᱨ ᱟᱠᱟᱱᱟ ᱠᱤᱱ᱾ ᱟᱨ ᱱᱚᱜᱼᱚᱭ ᱡᱚᱢᱟᱜ ᱠᱚ ᱟᱹᱜᱩ ᱛᱟᱨᱟ ᱟᱠᱟᱫ ᱠᱤᱱ, ᱛᱚ ᱚᱱᱟᱜᱮ ᱧᱮᱞ ᱦᱩᱭᱩᱜᱼᱟ ᱪᱮᱫ ᱠᱚ ᱡᱚᱢᱟᱜ ᱠᱚ ᱟᱹᱜᱩ ᱟᱠᱟᱫ ᱠᱤᱱ᱾ ᱮᱠᱪᱩᱭᱮᱞᱤ ᱯᱞᱟᱱ ᱛᱟᱦᱮᱸ ᱞᱮᱱᱟ, ᱟᱞᱚ ᱦᱤᱡᱩᱜ ᱠᱟᱱᱟ᱾ ᱦᱮᱸ᱾ ᱮᱠᱪᱩᱭᱮᱞᱤ ᱯᱞᱮᱱ ᱛᱟᱦᱮᱸ ᱞᱮᱱᱟ ᱡᱮ ᱡᱷᱚᱛᱚ ᱦᱚᱲ ᱢᱮᱥᱟ ᱠᱟᱛᱮ ᱠᱟᱹᱴᱤᱡ ᱨᱮᱥᱴᱩᱨᱮᱱᱴ ᱨᱮ ᱪᱟᱞᱟᱣ ᱠᱟᱛᱮ ᱡᱚᱢ ᱵᱟᱲᱟ ᱠᱚ ᱦᱩᱭ ᱠᱚᱜᱼᱟ, ᱢᱮᱱᱠᱷᱟᱱ ᱫᱟᱜᱮᱜᱼᱟᱭ ᱛᱚ ᱱᱤᱛᱚᱜ, ᱚᱱᱟ ᱠᱷᱟᱹᱛᱤᱨ ᱛᱮ ᱱᱚᱜᱼᱚᱭ ᱟᱹᱜᱩ ᱛᱟᱨᱟ ᱠᱟᱜᱼᱟ ᱠᱚ ᱟᱨ ᱥᱟᱶᱛᱮ ᱱᱤᱛᱚᱜ ᱡᱟᱦᱟᱱᱟᱜ ᱵᱮᱱᱟᱣ ᱦᱩᱭᱩᱜᱼᱟ ᱱᱟᱦᱟᱜ, ᱛᱟᱭ ᱛᱚ? ᱪᱮᱫ ᱠᱚ ᱢᱮᱱᱟᱜᱼᱟ ᱫᱮᱠᱷᱤ᱾ ᱮ ᱯᱚᱢᱯᱤ᱾ ᱡᱚᱢ ᱪᱟᱵᱟᱭᱮᱫ ᱞᱤᱧ᱾ ᱦᱤᱡᱩᱜ ᱢᱮ, ᱵᱟᱠᱷᱟᱱ ᱡᱚᱢ ᱪᱟᱵᱟᱭ᱾ ᱦᱟᱯᱮ, ᱩᱱᱤ ᱞᱚᱜᱚᱱ ᱞᱚᱜᱚᱱ ᱦᱩᱛᱩᱢᱚᱜ ᱠᱟᱱᱟ ᱡᱚᱢ ᱞᱟᱹᱜᱤᱫ᱾ ᱩᱱᱤᱭᱟ᱾ ᱠᱟᱴᱞᱮᱴ᱾ ᱟᱪᱪᱷᱟ, ᱤᱧ ᱟᱜᱮ ᱩᱰᱩᱠ ᱞᱮᱜᱤᱧ, ᱛᱟᱨᱯᱚᱨᱮ ᱦᱤᱡᱩᱜ᱾ ᱤᱨᱤᱞ ᱠᱩᱲᱤ ᱫᱚ ᱦᱮᱡ ᱦᱩᱭ ᱟᱠᱟᱱᱟ ᱠᱤᱱ ᱵᱟᱨ ᱦᱚᱲ᱾ ᱟᱨ ᱩᱱᱠᱤᱱ ᱫᱚ ᱮᱠᱪᱩᱭᱮᱞᱤ ᱟᱫᱚ ᱵᱟᱦᱨᱮ ᱥᱮᱱ ᱢᱟ ᱪᱟᱞᱟᱜ ᱵᱟᱹᱞᱤᱧ ᱦᱩᱭ ᱞᱮᱱᱟ ᱫᱟᱜ ᱡᱟᱹᱯᱩᱫ ᱠᱷᱟᱹᱛᱤᱨ ᱛᱮ᱾ ᱦᱳᱭ, ᱠᱟᱛᱷᱟ ᱛᱟᱦᱮᱸ ᱞᱮᱱᱟ ᱨᱮᱥᱴᱩᱨᱮᱱᱴ ᱨᱮ ᱪᱟᱞᱟᱣ ᱠᱟᱛᱮ ᱡᱚᱢ, ᱢᱮᱱᱠᱷᱟᱱ ᱱᱤᱛᱚᱜ ᱫᱟᱜᱮᱜᱼᱟᱭ, ᱚᱱᱟ ᱠᱷᱟᱹᱛᱤᱨ ᱛᱮ ᱱᱚᱰᱮ ᱜᱮ ᱵᱮᱱᱟᱣᱮᱫᱼᱟ ᱞᱮ᱾ ᱨᱮᱥᱴᱩᱨᱮᱱᱴ ᱵᱟᱞᱮ ᱵᱮᱱᱟᱣ ᱩᱛᱟᱹᱨ ᱠᱟᱱᱟ ᱟᱞᱮ ᱜᱮ᱾ ᱛᱚ ᱥᱤᱫᱷᱟ ᱦᱳᱢᱢᱮᱰ ᱨᱮᱥᱴᱩᱨᱮᱱᱴ᱾ ᱦᱳᱭ᱾ ᱚᱱᱟ ᱠᱷᱚᱱ ᱵᱷᱟᱹᱜᱤ ᱟᱨ ᱪᱮᱫ ᱦᱚᱸ ᱵᱟᱝ ᱦᱩᱭᱩᱜ ᱜᱮᱭᱟ᱾ ᱦᱳᱭ᱾ ᱟᱨ ᱵᱟᱨ ᱦᱚᱲ ᱵᱚᱱ ᱪᱷᱩᱴᱟᱹᱣ ᱠᱟᱱᱟ ᱠᱤᱱ ᱞᱩᱪᱤ ᱵᱮᱱᱟᱣ᱾ ᱜᱚᱨᱢᱟ ᱜᱚᱨᱚᱢ ᱱᱚᱣᱟ ᱜᱮ ᱯᱩᱨᱟᱹ ᱨᱮᱥᱴᱩᱨᱮᱱᱴ ᱯᱷᱮᱞ᱾ ᱨᱩᱥᱤᱭᱟ ᱫᱚ ᱚᱠᱚᱭ? ᱵᱟᱨ ᱦᱚᱲ᱾ ᱦᱮᱸ? ᱵᱟᱨ ᱦᱚᱲ ᱜᱮ᱾ ᱯᱩᱨᱟᱹ ᱚᱞᱨᱮᱰᱤ ᱵᱮᱱᱟᱣ ᱦᱩᱭ ᱪᱟᱵᱟ ᱟᱠᱟᱱᱟ᱾ ᱦᱳᱭ, ᱱᱚᱰᱮ ᱟᱨ ᱱᱚᱰᱮ ᱩᱛᱩ ᱢᱮᱱᱟᱜᱼᱟ᱾ ᱚ, ᱩᱛᱩ ᱦᱚᱸ ᱨᱮᱰᱤ ᱪᱟᱵᱟ, ᱦᱮᱸ? ᱦᱳᱭ᱾ ᱪᱚᱞᱚ, ᱴᱷᱤᱠ ᱜᱮᱭᱟ, ᱟᱨ ᱞᱚᱜᱚᱱ ᱞᱚᱜᱚᱱ ᱜᱮ ᱡᱚᱢᱟᱵᱚᱱ ᱱᱤᱛᱚᱜ ᱜᱮ ᱱᱟᱜ᱾ ᱩᱛᱩ ᱫᱚ ᱪᱮᱫ? ᱡᱤᱞ ᱥᱮ? ᱩᱛᱩ ᱫᱚ ᱪᱷᱳᱞᱟᱨ ᱰᱟᱞ᱾ ᱟᱪᱪᱷᱟ, ᱟᱪᱪᱷᱟ, ᱟᱪᱪᱷᱟ᱾ ᱛᱟᱦᱞᱮ ᱢᱟ ᱟᱨ ᱪᱷᱳᱞᱟᱨ ᱰᱟᱞ᱾ ᱱᱚᱣᱟ ᱫᱚ ᱪᱤᱠᱟᱹ ᱠᱮᱜᱼᱟ ᱵᱤᱱ? ᱦᱮᱸ? ᱚᱱᱟ ᱵᱷᱤᱰᱤᱭᱳ ᱨᱮ ᱨᱟᱠᱟᱵ ᱠᱟᱜ ᱫᱚ᱾ ᱦᱮᱸ? ᱚᱱᱟ ᱠᱷᱟᱹᱛᱤᱨ ᱡᱟᱢᱟᱭ ᱢᱤᱛᱟᱹᱧ ᱜᱮᱭᱟᱭ, "ᱟᱢ ᱫᱚ ᱩᱞᱴᱟᱹ ᱯᱟᱞᱴᱟ ᱠᱟᱹᱢᱤ ᱜᱮ ᱠᱚᱨᱟᱣ ᱜᱮᱭᱟᱢ᱾" ᱟᱫᱚ ᱚᱱᱟ ᱵᱷᱤᱛᱤᱨ ᱨᱮ ᱫᱟᱜ ᱛᱟᱦᱮᱸ ᱞᱮᱱᱟ᱾ ᱱᱚᱰᱮ ᱪᱮᱫ ᱟᱞᱮ ᱢᱚᱰᱚᱨ ᱞᱟᱹᱜᱤᱫ ᱦᱮᱡ ᱟᱠᱟᱱᱟ? ᱦᱮᱸ? ᱟᱨᱮ, ᱟᱢ ᱜᱮ ᱱᱚᱣᱟ ᱫᱚ ᱪᱮᱫ ᱩᱛᱩ? ᱟᱫᱚ ᱦᱟᱯᱮ ᱠᱟᱹᱴᱤᱡ ᱰᱷᱟᱠᱟ ᱟᱨ ᱩᱱᱤ ᱪᱟᱞᱟᱜ, ᱟᱢ ᱢᱟ ᱪᱟᱞᱟᱜ ᱠᱟᱱᱟ, ᱩᱱᱤ ᱟᱡ ᱛᱮᱜᱮ ᱫᱮᱠᱷᱟᱭ᱾ ᱦᱳᱭ᱾ ᱫᱮᱠᱷᱟᱭ, ᱟᱨᱮ ᱵᱷᱟᱭ᱾ ᱢᱟᱱᱮ ᱱᱚᱣᱟ ᱱᱤᱛᱚᱜ ᱜᱮ ᱧᱮᱞ ᱠᱮᱜᱼᱟ ᱯᱮ ᱪᱮᱫ ᱦᱩᱭ ᱟᱠᱟᱱᱟ᱾ ᱟᱪᱪᱷᱟ, ᱱᱚᱣᱟ ᱵᱷᱤᱛᱤᱨ ᱨᱮ ᱫᱟᱜ ᱛᱟᱦᱮᱸ ᱞᱮᱱᱟ ᱥᱮ, ᱚᱱᱟ ᱫᱟᱜ ᱜᱮ ᱚᱱᱟᱨᱮ ᱱᱚᱝᱠᱟ ᱦᱚᱸᱭ ᱡᱚᱨᱚ ᱠᱮᱜᱼᱟ᱾ ᱦᱮ ᱟᱫᱚ ᱩᱱᱤ ᱦᱚᱸ ᱫᱮᱠᱷᱟᱭᱟ, ᱧᱮᱞ ᱢᱮ, ᱚᱱᱟ ᱱᱚᱝᱠᱟ ᱫᱮᱠᱷᱟ ᱡᱚᱨᱚ ᱠᱮᱜᱼᱟ᱾ ᱪᱮᱫ ᱞᱮ? ᱟᱢ ᱞᱟᱹᱭ ᱢᱮ, ᱯᱟᱜᱽᱞᱤ ᱜᱮᱭᱟᱭ ᱥᱮ ᱵᱟᱝ? ᱩᱱᱤ ᱴᱷᱮᱱ ᱠᱷᱚᱱᱟᱜ ᱜᱮ ᱥᱤᱠᱷᱟᱹᱣ ᱫᱚ ᱥᱤᱠᱷᱟᱹᱣ᱾ ᱦᱮᱸ, ᱵᱟᱨ ᱵᱚᱱ ᱜᱮ ᱥᱚᱢᱟᱱ ᱜᱮᱭᱟ ᱵᱤᱱ, ᱤᱧ ᱚᱠᱚᱭ ᱦᱚᱸ ᱵᱟᱝ ᱫᱚᱥ ᱵᱤᱱᱤᱧ᱾ ᱪᱚᱞᱚ, ᱱᱚᱣᱟ ᱚᱞᱨᱮᱰᱤ ᱨᱮᱰᱤ ᱠᱟᱱᱟ᱾ ᱱᱚᱣᱟ ᱫᱚ? ᱴᱮᱥᱴ ᱮᱫ ᱛᱟᱦᱮᱱᱟ ᱥᱮ? ᱵᱟᱝ, ᱵᱟᱝ ᱠᱷᱩᱞᱟᱹ ᱠᱟᱱᱟ, ᱚᱱᱟ ᱠᱚ ᱡᱚᱢᱟ᱾ ᱟᱪᱪᱷᱟ᱾ ᱞᱟᱹᱰᱩ ᱫᱚ ᱦᱚᱞᱟ ᱡᱚᱢ ᱪᱟᱵᱟ ᱠᱮᱜᱼᱟ ᱵᱤᱱ ᱵᱟ? ᱦᱮᱸ? ᱟᱨᱮ, ᱟᱹᱜᱩ ᱞᱮᱫᱟ ᱠᱤᱱ ᱪᱚ? ᱪᱮᱞᱮ? ᱦᱚᱞᱟᱧ ᱵᱟᱝ ᱧᱟᱢ ᱟᱠᱟᱫ ᱵᱤᱱ᱾ ᱦᱚᱞᱟ ᱫᱚ ᱡᱷᱚᱛᱚ ᱡᱚᱢ ᱪᱟᱵᱟ ᱩᱱᱠᱩ᱾ ᱵᱟᱦ᱾ ᱵᱟᱨᱭᱟ ᱵᱟᱨᱭᱟ ᱛᱮ ᱡᱚᱢ ᱟᱠᱟᱫ ᱠᱚ᱾ ᱟᱫᱚ ᱛᱮᱧᱟᱝ ᱫᱚ ᱛᱟᱦᱞᱮ? ᱱᱤᱛᱚᱜ ᱡᱚᱢ ᱠᱮᱭᱟᱢ ᱡᱮ? ᱪᱮᱫ ᱦᱚᱸ ᱵᱟᱹᱪᱩᱜ ᱟᱹᱱᱤᱡ᱾ ᱦᱮᱸ? ᱪᱮᱫ ᱦᱚᱸ ᱵᱟᱹᱪᱩᱜ ᱠᱮ ᱵᱮᱠᱟᱨ ᱯᱷᱨᱤᱡᱽ ᱨᱮ ᱟᱨᱮ, ᱪᱟᱹᱞᱩ ᱚᱱᱟ ᱟᱠᱟᱫᱟ᱾ ᱪᱟᱹᱞᱩ ᱞᱮᱱᱟ, ᱟᱹᱰᱤ ᱫᱤᱱ ᱵᱚᱱᱫᱚ ᱛᱟᱦᱮᱸ ᱞᱮᱱᱟ ᱥᱮ, ᱥᱚᱴᱟᱜ ᱤᱭᱟᱹ ᱩᱰᱩᱠᱚᱜᱼᱟ᱾ ᱟᱪᱪᱷᱟ, ᱟᱪᱪᱷᱟ᱾ ᱛᱟ ᱴᱷᱤᱠ ᱜᱮᱭᱟ ᱛᱚᱵᱮ, ᱟᱜᱮ ᱡᱚᱢ ᱦᱩᱭ ᱞᱮᱜᱮ ᱞᱮ, ᱢᱟᱱᱮ ᱡᱚᱢ ᱡᱚᱠᱷᱟᱱ ᱞᱮ ᱨᱚᱯᱚᱲ ᱠᱟᱱᱟᱞᱮ ᱱᱟᱦᱟᱜ᱾ ᱛᱤᱱᱟᱹᱜ ᱦᱟᱯᱮ, ᱛᱤᱱᱟᱹᱜ ᱪᱚᱨᱚᱠ ᱪᱚᱨᱚᱠ ᱵᱮᱱᱟᱣ ᱠᱮᱜᱼᱟ ᱞᱮ᱾ ᱱᱩᱭ ᱫᱚ ᱠᱷᱟᱹᱡᱟᱹᱲᱤ᱾ ᱪᱮᱫ ᱟᱨ ᱢᱮᱛᱟᱭᱟ ᱵᱚᱱ? ᱪᱚᱞᱚ ᱡᱚᱢ ᱦᱚᱪᱚᱭ ᱯᱮ᱾ ᱟᱢ ᱫᱚ? ᱨᱩᱴᱤ᱾ ᱟᱨ ᱥᱟᱶᱛᱮ ᱛᱮᱜᱮ ᱫᱚ ᱦᱟᱹᱝᱠᱤᱱᱟᱜ ᱵᱷᱟᱜᱽ ᱦᱚᱸ ᱦᱟᱛᱟᱣ ᱡᱚᱝ ᱟᱠᱟᱱᱟ ᱠᱤᱱ ᱫᱚ᱾ ᱨᱮᱥᱴᱩᱨᱮᱱᱴ ᱨᱮ ᱠᱤ ᱠᱷᱟᱹᱡᱟᱹᱲᱤ ᱧᱟᱢᱚᱜᱼᱟ? ᱦᱮᱸ᱾ ᱟᱨᱮ ᱯᱩᱨᱩᱞᱤᱭᱟᱹ ᱪᱟᱞᱟᱜ ᱢᱮ, ᱢᱟᱱᱮ ᱚᱡᱳᱫᱽᱫᱷᱟ ᱯᱟᱦᱟᱲ ᱨᱮ ᱱᱮᱛᱟᱨ ᱫᱤᱱ ᱡᱚᱠᱷᱚᱱ ᱢᱟᱱᱮ ᱢᱚᱭᱩᱨ, ᱢᱟᱱᱮ ᱥᱤᱢ ᱪᱮᱫᱠᱟ ᱫᱟᱬᱟᱱ ᱜᱮᱭᱟ ᱠᱚ ᱥᱮ, ᱚᱱᱠᱟ ᱜᱮ ᱚᱱᱟ ᱚᱡᱳᱫᱽᱫᱷᱟ ᱯᱟᱦᱟᱲ ᱨᱮ ᱪᱮᱛᱟᱱ ᱨᱮ ᱢᱚᱭᱩᱨ ᱩᱰᱩᱠᱚᱜ ᱠᱟᱱᱟ ᱠᱚ᱾ ᱢᱟᱱᱮ ᱥᱤᱢ ᱪᱮᱫᱠᱟ ᱫᱟᱬᱟᱱ ᱠᱟᱱᱟ ᱠᱚ, ᱚᱱᱠᱟ ᱜᱮ ᱩᱱᱠᱩ ᱢᱚᱭᱩᱨ ᱦᱚᱸ ᱫᱟᱬᱟᱱ ᱠᱟᱱᱟ ᱠᱚ᱾ ᱢᱟᱱᱮ ᱱᱮᱛᱟᱨ ᱢᱟ ᱟᱹᱰᱤ ᱪᱚᱨᱚᱠ ᱣᱮᱫᱟᱨ ᱦᱩᱭ ᱠᱟᱱᱟ, ᱢᱮᱜᱷᱞᱟ ᱢᱮᱜᱷᱞᱟ᱾ ᱛᱚ ᱱᱮᱛᱟᱨ ᱚᱸᱰᱮ ᱟᱹᱰᱤ ᱪᱚᱨᱚᱠ ᱚᱱᱠᱟ ᱫᱟᱬᱟᱱ ᱠᱟᱱᱟ ᱠᱚ᱾ ᱟᱪᱪᱷᱟ᱾ ᱟᱪᱪᱷᱟ᱾ ᱦᱚᱸ, ᱥᱟᱹᱨᱤ ᱥᱟᱹᱨᱤ ᱜᱮ᱾ ᱟᱪᱪᱷᱟ᱾ ᱟᱯᱮ ᱪᱟᱞᱟᱜ ᱯᱮ, ᱛᱟᱦᱞᱮ ᱵᱩᱡᱷ ᱧᱟᱢᱟ ᱯᱮ᱾ ᱟᱯᱮ ᱫᱚ ᱵᱟᱝᱟ, ᱟᱹᱵᱤᱱ᱾ ᱟᱹᱵᱤᱱ ᱪᱟᱞᱟᱜ ᱵᱤᱱ, ᱟᱯᱮ ᱟᱹᱵᱤᱱ᱾ ᱯᱷᱮᱨ ᱚᱠᱟᱨᱮ ᱟᱹᱞᱤᱧ ᱜᱤᱫᱽᱨᱟᱹ ᱯᱤᱫᱽᱨᱟᱹ ᱠᱚ ᱤᱫᱤ ᱠᱟᱛᱮ ᱥᱮᱱᱚᱜ ᱟᱹᱞᱤᱧ ᱥᱮ ᱪᱮᱫ? ᱡᱷᱚᱛᱚ ᱟᱵᱚᱨᱮᱱ, ᱮᱠᱪᱩᱭᱮᱞᱤ ᱟᱵᱚᱨᱮᱱ ᱡᱷᱚᱛᱚ ᱯᱷᱮᱢᱤᱞᱤᱭᱟᱜ ᱠᱟᱛᱷᱟ ᱞᱟᱹᱭ ᱤᱧ ᱥᱮ᱾ ᱡᱷᱚᱛᱚ ᱦᱚᱲ ᱠᱟᱛᱷᱟ ᱫᱚ ᱵᱷᱟᱭ ᱜᱮᱨᱮᱱᱴᱤ ᱵᱟᱝ ᱮᱢ ᱫᱟᱲᱮᱭᱟᱜᱼᱟ᱾ ᱡᱷᱚᱛᱚ ᱦᱚᱲ ᱱᱚᱰᱮ ᱤᱫᱤ ᱠᱟᱛᱮ ᱵᱟᱝ ᱜᱟᱱᱚᱜᱼᱟ᱾ ᱱᱚᱰᱮ ᱚᱠᱚᱭ ᱞᱟᱹᱭᱟ ᱰᱟᱸᱰᱟ ᱦᱟᱹᱥᱩᱧ ᱠᱟᱱᱟ, ᱚᱠᱚᱭ ᱞᱟᱹᱭᱟ ᱵᱚᱦᱚᱜ ᱦᱟᱹᱥᱩᱧ ᱠᱟᱱᱟ᱾ ᱯᱨᱚᱛᱷᱚᱢ ᱨᱮᱫᱚ ᱮᱠᱪᱩᱭᱮᱞᱤ ᱡᱷᱚᱛᱚ ᱦᱚᱲ ᱫᱚ ᱵᱟᱝ ᱞᱟᱹᱭᱟ ᱠᱚ, ᱟᱢ ᱜᱮ ᱞᱟᱹᱭᱟᱢ᱾ ᱪᱚᱞᱚ, ᱪᱚᱞᱚ, ᱪᱚᱞᱚ᱾ ᱤᱱᱟᱹ ᱜᱮ ᱜᱚᱞᱯᱚᱭ ᱢᱮ, ᱢᱩᱪᱟᱹᱫ ᱠᱟᱛᱮ ᱡᱟᱹᱯᱤᱫ ᱵᱤᱱ᱾ ᱦᱳᱭ, ᱱᱤᱛᱚᱜ ᱮᱠᱪᱩᱭᱮᱞᱤ ᱤᱨᱤᱞ ᱠᱩᱲᱤ ᱥᱟᱞᱟᱜ ᱰᱤᱞᱚᱜ ᱠᱟᱱᱟ ᱡᱮ ᱚᱠᱟᱨᱮ ᱪᱟᱞᱟᱜ ᱟᱹᱞᱤᱧ ᱟᱨ ᱢᱤᱫ ᱡᱚᱠᱷᱟ ᱫᱟᱬᱟᱱ ᱤᱫᱤᱧᱟ ᱱᱟᱦᱟᱜ᱾ ᱛᱚ ᱚᱱᱟᱜᱮ ᱰᱤᱥᱠᱟᱥᱚᱱ ᱪᱟᱹᱞᱩ ᱠᱟᱱᱟ᱾ ᱮᱠᱪᱩᱭᱮᱞᱤ ᱟᱹᱭᱩᱵ ᱦᱚᱸ ᱵᱟᱯᱨᱮ ᱥᱟᱲᱮ ᱮᱜᱟᱨᱚᱴᱟ ᱦᱩᱭᱱᱟ ᱱᱤ᱾ ᱟᱪᱪᱷᱟ᱾ ᱮᱠᱪᱩᱭᱮᱞᱤ ᱤᱨᱤᱞ ᱠᱩᱲᱤ ᱥᱟᱞᱟᱜ ᱰᱤᱥᱠᱟᱥᱚᱱ ᱪᱟᱹᱞᱩ ᱞᱮᱠᱷᱟᱱ ᱨᱟᱛᱮ 2ᱴᱟ 1 ᱵᱟᱡᱟᱜ ᱜᱮᱭᱟ᱾ ᱛᱚ ᱢᱟ ᱛᱚᱵᱮ ᱱᱚᱣᱟ ᱵᱷᱤᱰᱤᱭᱳ ᱦᱚᱞᱟ ᱦᱚᱸ ᱛᱚ, ᱦᱚᱸ, ᱦᱚᱞᱟ 1ᱴᱟ ᱨᱮᱜᱮ᱾ 1ᱴᱟ᱾ ᱤᱧ ᱫᱚ 12ᱴᱟ ᱨᱮᱜᱮ ᱵᱮᱴᱨᱤ ᱰᱟᱣᱩᱱ ᱮᱱ ᱛᱤᱧᱟ᱾ ᱤᱧ ᱫᱚ ᱵᱮᱴᱨᱤ ᱰᱟᱣᱩᱱ ᱠᱟᱹᱴᱤᱡ ᱪᱩᱞᱩᱝ ᱨᱩᱣᱟᱹᱜ ᱠᱟᱹᱱᱟᱹᱧ ᱥᱮ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ᱾ ᱟᱨ ᱚᱠᱚᱭ ᱠᱚᱯᱮ ᱞᱟᱦᱟ ᱵᱷᱤᱰᱤᱭᱳ ᱠᱚ ᱵᱟᱯᱮ ᱧᱮᱞ ᱟᱠᱟᱫᱼᱟ, ᱡᱮ ᱟᱹᱞᱤᱧ ᱡᱮ ᱦᱟᱸᱰᱮ ᱪᱮᱰᱮ ᱰᱩᱝᱨᱤ ᱠᱚ ᱫᱟᱬᱟᱱ ᱪᱟᱞᱟᱣ ᱞᱮᱱᱟᱞᱮ, ᱟᱨ ᱜᱩᱰᱤᱭᱟᱹ ᱨᱮ ᱯᱷᱩᱴᱵᱚᱞ ᱠᱷᱮᱞ ᱠᱚ ᱦᱩᱭ ᱞᱮᱱᱟ, ᱚᱱᱟ ᱠᱚ ᱡᱩᱫᱤ ᱵᱟᱯᱮ ᱧᱮᱞ ᱟᱠᱟᱫᱼᱟ, ᱛᱚ ᱪᱟᱞᱟᱣ ᱠᱟᱛᱮ ᱧᱮᱞ ᱛᱟᱵᱚᱱ ᱯᱮ᱾ ᱟᱨ ᱚᱠᱚᱭ ᱠᱚᱯᱮ ᱥᱚᱨᱴᱥ ᱠᱚ ᱵᱟᱯᱮ ᱧᱮᱞ ᱟᱠᱟᱫᱼᱟ, ᱛᱚ ᱯᱩᱨᱟᱹ ᱧᱮᱞ ᱛᱟᱵᱚᱱ ᱯᱮ᱾ ᱱᱤᱛᱚᱜ ᱫᱚ ᱯᱩᱬᱤ ᱥᱮ ᱱᱚᱨᱢᱟᱞ ᱰᱮᱞᱤ ᱵᱞᱚᱜ ᱱᱟᱜ ᱦᱤᱡᱩᱜᱼᱟ, ᱛᱚ ᱟᱞᱚᱯᱮ ᱟᱹᱲᱤᱥᱚᱜᱼᱟ᱾ ᱜᱟᱯᱟ ᱜᱮ ᱨᱩᱣᱟᱹᱲ ᱟᱹᱠᱤᱱ ᱱᱟᱜ᱾ ᱦᱳᱭ, ᱱᱩᱠᱤᱱ ᱫᱚ ᱱᱟᱜ ᱨᱩᱣᱟᱹᱲ ᱞᱟᱹᱜᱤᱫ ᱠᱤᱱ᱾ ᱟᱨ ᱚᱠᱟ ᱥᱮᱫ ᱫᱚ ᱟᱹᱞᱤᱧ ᱢᱟ ᱞᱟᱹᱭ ᱜᱮᱭᱟᱞᱤᱧ, ᱵᱟᱹᱞᱤᱧ ᱫᱟᱬᱟᱱ ᱜᱮᱭᱟᱞᱤᱧ, ᱠᱤᱱᱛᱩ ᱥᱮᱭ ᱪᱟᱸᱫᱚ ᱯᱤᱪᱷᱟᱹ ᱚᱠᱟ ᱨᱮᱪᱚᱝ ᱫᱟᱬᱟᱱ ᱜᱮᱭᱟᱞᱤᱧ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱹᱧ᱾ ᱟᱥᱟᱭᱮᱱᱟ ᱵᱷᱤᱰᱤᱭᱳ ᱠᱩᱥᱤᱭᱟᱜ ᱯᱮ᱾ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱛᱚᱵ ᱛᱚᱠ ᱨᱮᱦᱮᱸᱜᱮ, ᱵᱟᱭ ᱵᱟᱭ, ᱴᱟᱴᱟ, ᱜᱩᱰ ᱱᱟᱭᱤᱴ ᱟᱨ ᱥᱟᱹᱜᱩᱱ ᱧᱤᱫᱟᱹ, ᱥᱩᱭᱤᱴ ᱰᱨᱤᱢᱥ᱾ ᱟᱨ ᱡᱷᱚᱛᱚ ᱠᱚᱜᱮ ᱵᱮᱥ ᱨᱮ ᱛᱟᱦᱮᱱ ᱯᱮ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾